ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱰᱟᱭ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ, ᱯᱚᱪᱷᱤᱢ ᱵᱟᱝᱞᱟ ᱯᱚᱱᱚᱛ ᱟᱹᱫᱤᱵᱟᱹᱥᱤ ᱰᱟᱠᱛᱟᱨ ᱮᱥᱳᱥᱤᱭᱮᱥᱚᱱᱟᱜ ᱳᱯᱮᱱ ᱥᱮᱥᱚᱱ ᱦᱮᱞᱢᱮᱞ ᱨᱮ ᱢᱟᱨᱟᱝ ᱯᱮᱲᱟ ᱯᱚᱫᱽᱢᱚᱥᱨᱤ ᱠᱷᱮᱨᱣᱟᱞ ᱥᱚᱨᱮᱱ᱾ ᱢᱟᱹᱡᱷᱤ ᱯᱟᱨᱜᱟᱱᱟ ᱢᱚᱦᱚᱞ ᱦᱚᱛᱮᱛᱮ ᱜᱨᱟᱢ ᱥᱚᱵᱷᱟ ᱨᱮᱱᱟᱜ ᱫᱩᱯᱲᱩᱵ ᱦᱩᱭᱮᱱᱟ ᱩᱲᱤᱥᱥᱟ ᱯᱚᱱᱚᱛ ᱨᱮ᱾ ᱚᱱᱚᱞᱤᱭᱟᱹ ᱢᱟᱱᱚᱛᱟᱱ ᱠᱷᱮᱨᱣᱟᱞ ᱥᱚᱨᱮᱱ ᱥᱟᱶᱛᱮ ᱥᱟᱱᱛᱟᱞ ᱰᱚᱠᱴᱚᱨ ᱮᱥᱳᱥᱤᱭᱮᱥᱚᱱ ᱦᱤᱡᱩᱜ ᱠᱟᱛᱷᱟ, ᱦᱮᱡ ᱟᱠᱟᱱᱟ ᱠᱚ ᱥᱮ ᱵᱟᱝ, ᱱᱤᱛᱚᱜ ᱦᱚᱸ ᱵᱟᱹᱧ ᱵᱟᱲᱟᱭᱟ᱾ ᱩᱲᱤᱥᱥᱟ, ᱡᱷᱟᱲᱠᱷᱚᱸᱰ ᱯᱚᱱᱚᱛ ᱨᱮᱱ ᱦᱮᱡ ᱥᱮᱴᱮᱨ ᱟᱠᱟᱱ ᱠᱷᱟᱱ ᱠᱚ, ᱩᱱᱠᱩ ᱥᱟᱶ ᱥᱟᱶᱛᱮ ᱱᱚᱣᱟ ᱮᱥᱳᱥᱤᱭᱮᱥᱚᱱ ᱨᱮᱱ ᱵᱩᱱᱤᱭᱟᱹᱫᱤ ᱠᱚ, ᱱᱚᱣᱟ ᱢᱟᱹᱱ ᱢᱟᱹᱪᱤ ᱨᱮ ᱫᱩᱲᱩᱵ ᱟᱠᱟᱱ ᱩᱱᱠᱩ ᱠᱚ, ᱥᱟᱶᱛᱮ ᱱᱚᱣᱟ ᱥᱮᱴᱮᱨ ᱟᱠᱟᱱ ᱥᱟᱱᱟᱢ ᱫᱩᱯᱲᱩᱵ ᱟᱠᱟᱱ ᱢᱟᱨᱟᱝ ᱠᱚ, ᱤᱧᱟᱹᱜ ᱚᱛ ᱡᱟᱯᱟᱜ ᱜᱚᱰ ᱡᱚᱦᱟᱨ ᱟᱨ ᱦᱩᱰᱤᱧ ᱠᱚᱫᱚ ᱤᱧᱟᱹᱜ ᱫᱩᱞᱟᱹᱲ᱾ ᱫᱩᱠ ᱥᱟᱞᱟᱜ ᱛᱮᱦᱮᱧ ᱞᱟᱹᱭᱫᱟ, ᱡᱟᱦᱟᱸᱭ ᱛᱮᱦᱮᱧ ᱡᱤᱭᱚᱱ ᱡᱤᱣᱤ ᱛᱚᱯᱚᱞ ᱠᱷᱚᱱ ᱥᱟᱺᱜᱤᱧ ᱨᱮ ᱢᱮᱱᱟᱜ ᱠᱚ, ᱩᱱᱠᱩ ᱦᱚᱸᱧ ᱫᱩ ᱫᱮᱞᱟ ᱟᱠᱚᱣᱟ᱾ ᱵᱚᱸᱜᱟ ᱵᱟᱨᱟᱠ ᱨᱩᱯ ᱛᱮ ᱛᱮᱦᱮᱧ ᱱᱚᱣᱟ ᱥᱚᱨᱚᱜᱽ ᱠᱷᱚᱱ ᱫᱷᱟᱹᱨᱛᱤ ᱯᱩᱨᱤ ᱟᱬᱜᱚ ᱠᱟᱛᱮ᱾ ᱯᱩᱨᱵᱚ ᱢᱮᱫᱤᱱᱤᱯᱩᱨ ᱦᱚᱱᱚᱛ ᱠᱳᱞᱟᱜᱷᱟᱴ ᱨᱩᱯᱱᱟᱨᱟᱭᱚᱱ ᱱᱟᱹᱭ ᱠᱟᱛᱟ ᱡᱟᱯᱟᱜ ᱨᱮ ᱢᱮᱱᱟᱜ ᱨᱩᱯᱚᱥᱤ ᱨᱩᱯᱱᱟᱨᱟᱭᱚᱱ ᱠᱩᱴᱷᱤ ᱨᱤᱥᱚᱨᱴ ᱨᱮ ᱢᱤᱫ ᱢᱟᱦᱟᱨᱤ ᱯᱚᱪᱷᱤᱢ ᱵᱟᱝᱞᱟ ᱯᱚᱱᱚᱛ ᱟᱹᱫᱤᱵᱟᱹᱥᱤ ᱰᱟᱠᱛᱟᱨ ᱮᱥᱳᱥᱤᱭᱮᱥᱚᱱ ᱥᱮ ᱜᱟᱶᱛᱟ ᱨᱮᱱᱟᱜ ᱦᱮᱞᱢᱮᱞ ᱦᱩᱭ ᱥᱟᱹᱛ ᱮᱱᱟ᱾ ᱤᱝᱨᱟᱡᱤ ᱢᱟᱹᱦᱤᱛ 24 ᱥᱮᱯᱴᱮᱢᱵᱚᱨ 2022 ᱦᱤᱞᱳᱜ ᱚᱱᱟ ᱦᱮᱞᱢᱮᱞ ᱨᱮᱱᱟᱜ ᱳᱯᱮᱱ ᱥᱮᱥᱟᱞ ᱟᱠᱷᱲᱟ ᱨᱮ ᱢᱟᱨᱟᱝ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ ᱯᱚᱫᱽᱢᱚᱥᱨᱤ ᱠᱷᱮᱨᱣᱟᱞ ᱥᱚᱨᱮᱱ ᱥᱮ ᱠᱟᱞᱤᱯᱚᱫᱚ ᱥᱚᱨᱮᱱ᱾ ᱢᱟᱹᱱᱟᱱ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ ᱫᱤᱞᱞᱤ ᱠᱮᱱᱫᱨᱤᱭᱚ ᱥᱟᱦᱤᱛᱭᱚ ᱮᱠᱟᱰᱮᱢᱤ ᱥᱤᱨᱯᱟᱹ ᱧᱟᱢ ᱟᱠᱟᱫ ᱱᱤᱨᱚᱧᱡᱚᱱ ᱦᱟᱸᱥᱫᱟ᱾ ᱵᱟᱱᱟᱨ ᱜᱚᱢᱠᱮ ᱜᱮ ᱰᱟᱠᱛᱟᱨ ᱠᱚᱣᱟᱜ ᱜᱟᱶᱛᱟ ᱯᱟᱦᱴᱟ ᱠᱷᱚᱱ ᱥᱟᱶᱛᱟ ᱟᱹᱨᱤ ᱞᱮᱠᱟᱛᱮ ᱥᱟᱹᱜᱩᱱ ᱞᱚᱴᱟ ᱫᱟᱜ ᱟᱛᱮ ᱟᱛᱟᱝ ᱫᱟᱨᱟᱢ ᱛᱟᱭᱚᱢ ᱮᱛᱚᱦᱚᱵ ᱥᱮᱨᱮᱧ ᱛᱟᱞᱟᱛᱮ ᱳᱯᱮᱱ ᱥᱮᱥᱟᱞ ᱟᱠᱷᱲᱟ ᱫᱚ ᱮᱛᱚᱦᱚᱵ ᱞᱮᱱᱟ᱾ ᱛᱟᱵᱚᱱ, ᱮᱵᱚᱝ ᱚᱱᱟ ᱜᱮᱵᱚᱱ ᱩᱫᱩᱜᱟ, ᱚᱱᱟᱜᱮ ᱩᱫᱩᱜ ᱦᱩᱭᱩᱜ ᱛᱟᱵᱚᱱᱟ᱾ ᱚᱱᱟᱜᱮ ᱠᱟᱹᱢᱤ ᱠᱷᱮᱛᱨᱮ ᱨᱮ, ᱫᱤᱱᱟᱹᱢ ᱠᱷᱮᱛᱨᱮ ᱨᱮ ᱚᱱᱟ ᱫᱚ ᱩᱫᱩᱜ ᱦᱩᱭᱩᱜ ᱛᱟᱵᱚᱱᱟ᱾ ᱦᱮᱸ, ᱱᱤᱛᱚᱜ ᱱᱩᱱᱟᱹᱜ ᱵᱚᱱ ᱡᱟᱣᱨᱟ ᱟᱠᱟᱱᱟ ᱥᱮ ᱱᱩᱱᱟᱹᱜ ᱰᱟᱠᱛᱟᱨ ᱵᱚᱱ ᱦᱩᱭ ᱟᱠᱟᱱᱟ, ᱢᱤᱫ ᱫᱤᱱ ᱛᱮᱫᱚ ᱱᱚᱣᱟ ᱫᱚ ᱵᱟᱝ ᱦᱩᱭ ᱟᱠᱟᱱᱟ᱾ ᱦᱟᱱᱮ 1981 ᱥᱟᱞ ᱠᱷᱚᱱᱟᱜ ᱟᱞᱮ ᱫᱚ ᱱᱚᱣᱟ ᱡᱩᱢᱤᱫ ᱫᱟᱲᱮ ᱞᱮ ᱥᱩᱫᱷᱨᱟᱹᱣ ᱨᱮᱱᱟᱜ, ᱛᱚᱞ ᱫᱚᱦᱚ ᱨᱮᱱᱟᱜ ᱞᱮ ᱪᱮᱥᱴᱟ ᱟᱹᱜᱩᱭᱮᱫᱟ, ᱱᱤᱛ ᱫᱷᱟᱹᱵᱤᱡ ᱦᱚᱸᱞᱮ ᱪᱮᱥᱴᱟᱭᱮᱫ ᱜᱮᱭᱟ᱾ ᱠᱤᱱᱛᱩ ᱚᱱᱮ ᱢᱟᱨᱟᱝ ᱫᱟᱭ ᱞᱟᱹᱭ ᱠᱮᱫ ᱞᱮᱠᱟ, ᱟᱥᱟᱱᱩᱨᱩᱯ ᱵᱷᱟᱵᱮ ᱠᱤᱱᱛᱩ ᱮᱠᱷᱚᱱᱳ ᱟᱵᱚᱨᱮᱱ ᱢᱮᱢᱵᱟᱨᱥᱤᱯ ᱠᱚ ᱞᱟᱭᱤᱯᱷ ᱢᱮᱢᱵᱟᱨ ᱵᱟᱝ ᱠᱚ ᱦᱩᱭ ᱠᱟᱱᱟ᱾ ᱟᱫᱚ ᱡᱷᱚᱛᱚ ᱜᱮᱵᱚᱱ ᱟᱥᱚᱜᱼᱟ, ᱤᱧ ᱦᱚᱧ ᱟᱥᱚᱜᱼᱟ ᱡᱮ ᱟᱨᱦᱚᱸ ᱦᱟᱯᱮᱱ ᱫᱤᱱ ᱨᱮᱫᱚ ᱨᱮᱡᱤᱥᱴᱨᱮᱥᱚᱱ ᱠᱟᱛᱮ ᱞᱟᱭᱤᱯᱷ ᱢᱮᱢᱵᱟᱨ ᱡᱷᱚᱛᱚ ᱵᱚᱱ ᱦᱟᱛᱟᱣᱟ ᱮᱵᱚᱝ ᱟᱨᱦᱚᱸ ᱟᱵᱚᱣᱟᱜ ᱫᱟᱲᱮ ᱟᱨᱦᱚᱸ ᱵᱚᱱ ᱵᱟᱲᱦᱟᱣᱟ᱾ ᱡᱮ ᱡᱟᱭᱦᱳᱠ, ᱮᱠᱷᱚᱱ ᱟᱹᱰᱤ ᱜᱮ ᱥᱚᱵᱮ ᱦᱟᱸᱜ ᱮᱦᱚᱵ ᱟᱠᱟᱱ ᱛᱟᱵᱚᱱᱟ, ᱥᱚᱢᱚᱭ ᱫᱚ ᱠᱚᱢ ᱜᱮ ᱛᱟᱵᱚᱱᱟ, ᱟᱨᱦᱚᱸ ᱟᱹᱰᱤ ᱨᱚᱠᱚᱢ ᱯᱨᱳᱜᱨᱟᱢ ᱦᱮᱱᱟᱜ ᱛᱟᱵᱚᱱᱟ, ᱟᱵᱚᱨᱮᱱ ᱢᱟᱹᱭ ᱜᱤᱫᱽᱨᱟᱹ ᱠᱚᱦᱚᱸ ᱠᱚ ᱩᱫᱩᱜ ᱟᱵᱚᱱᱟ᱾ ᱡᱩᱫᱟᱹ ᱡᱩᱫᱟᱹ ᱵᱚᱱ ᱛᱟᱦᱮᱱ ᱠᱷᱟᱡ ᱪᱮᱫ ᱦᱩᱭ ᱠᱟᱱᱟ ᱟᱨ ᱪᱮᱫ ᱯᱟᱨᱚᱢ ᱪᱟᱞᱟᱣ ᱠᱟᱱᱟ, ᱚᱱᱟ ᱯᱟᱸᱡᱟ ᱠᱟᱛᱮ ᱠᱷᱟᱹᱞᱤ ᱦᱤᱡᱩᱜ ᱠᱟᱱ ᱫᱤᱱ ᱨᱮ ᱟᱵᱚᱨᱮᱱ ᱜᱤᱫᱽᱨᱟᱹ ᱠᱚ ᱚᱠᱚᱭ ᱠᱚ ᱢᱮᱱᱟᱜ ᱠᱚᱣᱟ, ᱩᱱᱠᱩ ᱵᱚᱱ ᱚᱨ ᱥᱩᱨ ᱠᱚᱣᱟ᱾ ᱤᱱᱟᱹᱜᱤᱧ ᱢᱮᱱᱟ᱾ ᱟᱨ ᱱᱚᱣᱟ ᱜᱮ ᱩᱫᱽᱫᱮᱥᱥᱚ ᱛᱮᱦᱮᱧ ᱫᱚ, ᱛᱮᱦᱮᱧ ᱧᱟᱯᱟᱢᱚᱜ ᱨᱮᱭᱟᱜ᱾ ᱟᱨ ᱚᱱᱟᱛᱮ ᱱᱚᱣᱟ ᱠᱚ ᱞᱟᱹᱜᱤᱫ ᱚᱠᱚᱭ ᱠᱚ ᱥᱟᱯᱲᱟᱣ ᱟᱠᱟᱫ, ᱡᱚᱛᱚ ᱠᱚᱜᱮ ᱡᱚᱦᱟᱨ, ᱢᱟᱱᱚᱛ ᱡᱚᱦᱟᱨ ᱤᱧ ᱮᱢᱟ ᱠᱚ ᱠᱟᱱᱟ᱾ ᱟᱹᱰᱤ ᱠᱷᱟᱴᱟᱣ ᱠᱟᱛᱮ, ᱟᱹᱰᱤ ᱥᱚᱢᱚᱭ ᱮᱢ ᱠᱟᱛᱮ, ᱧᱤᱫᱟᱹ ᱵᱮᱸᱜᱮᱫ ᱠᱟᱛᱮ, ᱧᱤᱨ ᱵᱟᱲᱟ ᱠᱟᱛᱮ ᱠᱚ ᱵᱮᱱᱟᱣ ᱨᱟᱠᱟᱵ ᱠᱟᱫᱟ᱾ ᱛᱤᱱᱟᱹᱜ ᱜᱟᱱ ᱢᱚᱱ ᱛᱮ ᱵᱟᱝ ᱯᱮᱨᱮᱡ ᱠᱟᱱ ᱛᱟᱵᱚᱱᱟ, ᱩᱱᱟᱹᱜ ᱦᱚᱲ ᱵᱟᱠᱚ ᱦᱮᱡ ᱟᱠᱟᱱᱟ᱾ ᱢᱮᱱᱠᱷᱟᱱ ᱚᱱᱮ ᱵᱚᱱ ᱫᱤᱥᱟᱹᱭ ᱢᱟ, ᱦᱚᱭ ᱫᱟᱜ ᱵᱷᱟᱨᱰᱩ ᱟᱢᱯᱷᱟᱱ ᱛᱤᱱ ᱡᱚᱠᱷᱮᱡ ᱚᱠᱚᱭ ᱪᱮᱛᱟᱱ ᱨᱮ, ᱚᱠᱚᱭ ᱜᱷᱟᱨᱚᱸᱡᱽ ᱨᱮ ᱟᱨ ᱥᱚᱢᱟᱡᱽ ᱨᱮ ᱚᱠᱟ ᱦᱟᱹᱴᱤᱧ ᱨᱮ ᱧᱩᱨᱩᱜᱼᱟ, ᱚᱱᱟ ᱵᱚᱱ ᱦᱩᱫᱤᱥ ᱢᱟ᱾ ᱟᱨ ᱚᱱᱟ ᱦᱩᱫᱤᱥ ᱠᱟᱛᱮ ᱟᱵᱚ ᱟᱨᱦᱚᱸ ᱵᱚᱱ ᱛᱤᱱᱟᱹᱜ ᱵᱟᱠᱚ ᱦᱮᱡ ᱟᱠᱟᱱ ᱩᱱᱠᱩ ᱵᱚᱱ ᱟᱹᱜᱩ ᱠᱚᱣᱟ᱾ ᱤᱱᱟᱹᱜᱤᱧ ᱢᱮᱱᱟ, ᱡᱚᱛᱚ ᱠᱚᱜᱮ ᱡᱚᱦᱟᱨ᱾ ᱚᱱᱟ ᱟᱠᱷᱲᱟ ᱨᱮ ᱰᱟᱠᱛᱟᱨ ᱜᱟᱶᱛᱟ ᱯᱟᱦᱴᱟ ᱠᱷᱚᱱ ᱰᱟᱠᱛᱟᱨ ᱜᱳᱨᱟᱝᱜᱚ ᱢᱟᱱᱰᱤ, ᱰᱟᱠᱛᱟᱨ ᱫᱷᱤᱨᱮᱱᱫᱨᱚᱱᱟᱛᱷ ᱦᱟᱸᱥᱫᱟ ᱥᱟᱶᱛᱮ ᱟᱭᱢᱟ ᱰᱟᱠᱛᱟᱨ ᱜᱚᱢᱠᱮ ᱠᱚᱜᱮ ᱢᱮᱞᱟᱱᱠᱤ ᱨᱮᱠᱚ ᱛᱟᱦᱮᱸ ᱠᱟᱱᱟ᱾ ᱚᱱᱟ ᱟᱠᱷᱲᱟ ᱨᱮ ᱯᱚᱫᱽᱢᱚᱥᱨᱤ ᱠᱷᱮᱨᱣᱟᱞ ᱥᱚᱨᱮᱱ ᱥᱟᱦᱤᱛᱭᱚ ᱮᱠᱟᱰᱮᱢᱤ ᱥᱤᱨᱯᱟᱹ ᱦᱟᱢᱮᱴᱤᱭᱟᱹ ᱱᱤᱨᱚᱧᱡᱚᱱ ᱦᱟᱸᱥᱫᱟ ᱜᱚᱢᱠᱮ ᱛᱮᱠᱤᱱ ᱢᱟᱹᱱ ᱢᱟᱱᱚᱛ ᱥᱟᱨᱦᱟᱣ ᱠᱚ ᱪᱟᱞᱟᱫ ᱠᱤᱱᱟ᱾ ᱚᱱᱟ ᱥᱟᱶᱛᱮ ᱛᱤᱠᱤᱪᱪᱷᱟ ᱠᱟᱹᱢᱤᱦᱚᱨᱟ ᱥᱟᱶᱛᱟ ᱵᱷᱟᱹᱞᱟᱹᱭ ᱮᱱᱮᱢ ᱠᱷᱟᱹᱛᱤᱨ ᱰᱟᱠᱛᱟᱨ ᱜᱚᱢᱠᱮ ᱠᱚᱦᱚᱸ ᱢᱟᱹᱱ ᱢᱟᱱᱚᱛ ᱥᱟᱨᱦᱟᱣ ᱫᱩᱨᱤᱵᱽ ᱢᱟᱹᱱ ᱥᱟᱠᱟᱢ ᱠᱚ ᱪᱟᱞᱟᱫ ᱠᱚᱣᱟ᱾ ᱚᱱᱟ ᱦᱮᱞᱢᱮᱞ ᱥᱟᱛᱟᱢ ᱤᱫᱤ ᱠᱟᱛᱮ ᱰᱟᱠᱛᱟᱨ ᱜᱚᱢᱠᱮ ᱥᱟᱶᱛᱮ ᱢᱟᱨᱟᱝ ᱯᱮᱲᱟ ᱪᱮᱫ ᱠᱚᱭ ᱢᱮᱱ ᱠᱮᱜᱼᱟ ᱟᱨ ᱚᱠᱟ ᱞᱮᱠᱟᱭ ᱥᱮᱨᱮᱧ ᱠᱮᱫᱟ, ᱚᱱᱟ ᱨᱮᱱᱟᱜ ᱜᱮ ᱢᱤᱫ ᱨᱮᱛᱮᱫ ᱵᱚᱱ ᱧᱮᱞ ᱞᱮᱜᱮ ᱟᱨ ᱵᱚᱱ ᱟᱸᱡᱚᱢ ᱞᱮᱜᱮ᱾ ᱯᱩᱨᱵᱚ ᱢᱮᱫᱽᱱᱤᱯᱩᱨ ᱠᱚᱞᱟᱜᱷᱟᱴ ᱠᱷᱚᱱ ᱠᱮᱢᱮᱨᱟ ᱯᱟᱹᱨᱩᱠᱷᱤᱭᱟᱹ ᱯᱨᱚᱥᱮᱱᱡᱤᱛ ᱢᱩᱨᱢᱩ ᱥᱟᱶᱛᱮ ᱥᱟᱨ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢ᱾ ᱤᱧ ᱦᱚᱸ ᱜᱚᱨᱚᱵᱽ ᱜᱤᱧ ᱟᱴᱠᱟᱨ ᱮᱫᱟ, ᱪᱮᱫᱟᱜ ᱥᱮ ᱟᱵᱚᱨᱤᱡ ᱰᱚᱠᱴᱚᱨ ᱜᱳᱨᱟᱝᱜᱚ ᱢᱟᱱᱰᱤ, ᱱᱩᱭ ᱫᱚ ᱟᱞᱮ ᱚᱲᱟᱜ ᱥᱩᱨ ᱨᱤᱱᱤᱡ ᱠᱟᱱ ᱜᱮᱭᱟᱭ᱾ ᱱᱟᱹᱭ ᱚᱱᱟ ᱯᱟᱨᱚᱢ ᱱᱤᱭᱟᱹ ᱯᱟᱨᱚᱢ ᱟᱹᱰᱤ ᱫᱤᱱ ᱠᱷᱚᱱ ᱜᱮ ᱱᱩᱭ ᱤᱧ ᱴᱷᱮᱱ ᱯᱷᱳᱱ ᱛᱮ ᱵᱟᱲᱟᱭ ᱦᱚᱪᱚ ᱠᱤᱫᱤᱧᱟᱭ ᱡᱮ ᱱᱚᱝᱠᱟ ᱠᱚᱞᱟᱜᱷᱟᱴ ᱨᱮ ᱢᱤᱫᱴᱟᱝ ᱟᱞᱮᱭᱟᱜ ᱜᱮᱴ ᱴᱩᱜᱮᱫᱟᱨ ᱚᱱᱩᱥᱴᱷᱟᱱ ᱦᱩᱭᱩᱜᱼᱟ, ᱚᱸᱰᱮ ᱟᱢ ᱢᱟᱨᱟᱝ ᱯᱮᱲᱟ ᱞᱮᱠᱟᱛᱮ ᱥᱮᱴᱮᱨᱚᱜ ᱦᱩᱭᱩᱜ ᱛᱟᱢᱟ᱾ ᱤᱧ ᱨᱟᱹᱥᱠᱟᱹ ᱜᱤᱧ ᱵᱩᱡᱷᱟᱹᱣ ᱠᱮᱫᱟ᱾ ᱤᱧᱟᱹᱜ ᱦᱚᱸ ᱟᱹᱰᱤ ᱢᱟᱨᱟᱝ ᱢᱤᱫᱴᱟᱝ ᱪᱟᱸᱫᱳ ᱵᱚᱸᱜᱟ ᱴᱷᱮᱱᱤᱧ ᱱᱮᱦᱚᱨ ᱠᱮᱫᱟ, ᱢᱤᱫᱴᱟᱝ ᱢᱟᱨᱟᱝ ᱢᱚᱞᱚᱝ ᱡᱚᱥ ᱛᱤᱧ, ᱡᱮ ᱡᱟᱦᱟᱸᱭ ᱛᱮᱦᱮᱧ ᱟᱵᱚᱣᱟᱜ ᱡᱤᱣᱤ ᱠᱚ ᱵᱟᱧᱪᱟᱣ ᱮᱫᱟ, ᱩᱱᱠᱩ ᱱᱮᱣᱛᱟ ᱟᱠᱟᱫᱤᱧᱟ ᱠᱚ᱾ ᱚᱱᱟ ᱠᱷᱟᱹᱛᱤᱨ ᱜᱮ ᱥᱚᱦᱚᱨ ᱥᱮᱴᱮᱨ ᱮᱱᱟᱹᱧ᱾ ᱥᱟᱶᱛᱮ ᱡᱟᱦᱟᱸᱭ ᱡᱷᱟᱲᱜᱨᱟᱢ ᱨᱤᱱᱤᱡ ᱱᱤᱨᱚᱧᱡᱚᱱ ᱦᱟᱸᱥᱫᱟ, ᱡᱟᱦᱟᱸ ᱥᱟᱦᱤᱛᱛᱚ ᱮᱠᱟᱰᱮᱢᱤ ᱮᱣᱟᱨᱰ ᱮ ᱧᱟᱢ ᱟᱠᱟᱫᱟᱭ ᱱᱚᱣᱟ 2021 ᱨᱮ, ᱩᱱᱤ ᱦᱚᱸᱧ ᱢᱮᱛᱟᱭ ᱠᱟᱱᱟ, "ᱪᱚᱞᱚ ᱥᱮᱞᱟᱝ ᱪᱟᱞᱟᱣ ᱦᱮᱡ ᱞᱮᱱ ᱜᱮ᱾" ᱪᱮᱫᱟᱜ ᱥᱮ ᱟᱵᱚᱨᱮᱱ ᱛᱮᱦᱮᱧ ᱱᱩᱠᱩ ᱟᱹᱫᱤᱵᱟᱹᱥᱤ ᱥᱮ ᱥᱟᱱᱛᱟᱲ ᱥᱟᱸᱜᱮ ᱠᱟᱱ ᱛᱟᱵᱚᱱᱟ, ᱱᱚᱣᱟ ᱫᱚ ᱡᱟᱦᱟᱸ ᱫᱚ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ᱾ ᱪᱮᱫᱟᱜ ᱥᱮ ᱟᱞᱮ ᱡᱟᱦᱟᱸᱭ ᱠᱚ ᱴᱚᱞᱟ ᱯᱟᱲᱟ ᱨᱮᱞᱮ ᱛᱟᱦᱮᱱᱟ, ᱥᱮ ᱥᱟᱱᱟᱢ ᱠᱚᱜᱮ ᱴᱚᱞᱟ ᱯᱟᱲᱟ ᱨᱮᱵᱚᱱ ᱛᱟᱦᱮᱱᱟ, ᱟᱵᱚᱣᱟᱜ ᱚᱨᱤᱡᱤᱱ ᱫᱚ ᱚᱸᱰᱮ ᱜᱮ᱾ ᱛᱮᱦᱮᱧ ᱡᱷᱟᱲᱜᱨᱟᱢ ᱨᱮᱱᱟᱜ ᱟᱥᱮ ᱯᱟᱥᱮ ᱨᱮ ᱡᱚᱠᱷᱚᱱ ᱜᱮ ᱟᱵᱚᱨᱮᱱ ᱰᱟᱠᱛᱟᱨ ᱠᱚ ᱦᱚᱥᱯᱤᱴᱟᱞ ᱠᱚᱨᱮ ᱠᱚ ᱪᱟᱞᱟᱜ ᱠᱟᱱᱟ, ᱦᱩᱰᱤᱧ ᱦᱟᱯᱲᱟᱜ ᱦᱚᱥᱯᱤᱴᱟᱞ ᱠᱚᱨᱮ, ᱩᱱᱠᱷᱟᱱ ᱜᱮ ᱡᱚᱠᱷᱚᱱ ᱜᱤᱧ ᱠᱩᱞᱤᱭᱮᱫ ᱠᱚᱣᱟ, ᱞᱟᱹᱭᱫᱟᱹᱧ, "ᱟᱢᱤᱡ ᱵᱟᱹᱵᱩ ᱫᱚ ᱚᱠᱟᱨᱮ ᱢᱮᱱᱟᱭᱟ?" ᱚᱠᱚᱭ ᱫᱚ ᱞᱟᱹᱭᱫᱟ ᱨᱟᱢᱜᱚᱲ ᱨᱮ ᱢᱮᱱᱟᱭᱟ, ᱚᱠᱚᱭ ᱫᱚ ᱞᱟᱹᱭᱫᱟ ᱵᱤᱱᱯᱩᱨ ᱨᱮ, ᱚᱠᱚᱭ ᱵᱮᱞᱯᱟᱦᱟᱲᱤ ᱨᱮ᱾ ᱱᱚᱝᱠᱟ ᱜᱚᱴᱟ ᱜᱮ ᱟᱵᱚᱣᱟᱜ ᱡᱟᱦᱟᱸ ᱡᱚᱝᱜᱚᱞ ᱢᱚᱦᱚᱞ ᱮᱨᱤᱭᱟ, ᱡᱟᱦᱟᱸ ᱥᱟᱱᱛᱟᱲ ᱛᱚᱞᱦᱟᱴ, ᱱᱚᱣᱟ ᱠᱚᱨᱮ ᱟᱵᱚᱨᱮᱱ ᱰᱟᱠᱛᱟᱨ ᱠᱚ ᱪᱟᱞᱟᱜ ᱠᱟᱱᱟ᱾ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱪᱮᱫᱟᱜ ᱥᱮ ᱤᱧ ᱫᱚ ᱵᱮᱝᱠ ᱨᱤᱧ ᱥᱟᱨᱵᱷᱤᱥ ᱛᱟᱦᱮᱸᱫ᱾ ᱢᱤᱫ ᱥᱚᱢᱚᱭ ᱚᱱᱟ ᱡᱚᱝᱜᱚᱞ ᱢᱚᱦᱚᱞ ᱨᱮ ᱤᱧ ᱥᱚᱢᱚᱭ ᱡᱟᱦᱟᱸ ᱤᱧ ᱨᱮᱱ ᱵᱮᱪ ᱠᱚ ᱛᱟᱦᱮᱸ ᱠᱟᱱᱟ, ᱯᱩᱨᱟᱹ ᱡᱚᱝᱜᱚᱞ ᱢᱚᱦᱚᱞ ᱮᱨᱤᱭᱟ ᱨᱮᱜᱮ ᱡᱟᱦᱟᱸ ᱛᱤᱱᱟᱹᱜ ᱥᱴᱮᱴ ᱵᱮᱝᱠ ᱛᱟᱦᱮᱸ ᱠᱟᱱᱟ ᱥᱮ ᱮᱴᱟᱜ ᱵᱮᱝᱠ ᱠᱚ ᱛᱟᱦᱮᱸ ᱠᱟᱱᱟ, ᱚᱱᱟᱨᱮ ᱟᱵᱚ ᱥᱟᱱᱛᱟᱲ ᱥᱴᱟᱯ ᱠᱚᱠᱚ ᱛᱟᱦᱮᱸ ᱠᱟᱱᱟ, ᱠᱟᱹᱢᱤᱭᱟᱹ ᱠᱚᱠᱚ ᱛᱟᱦᱮᱸ ᱠᱟᱱᱟ᱾ ᱚᱱᱠᱟᱜᱮ ᱛᱮᱦᱮᱧ ᱟᱵᱚᱨᱮᱱ ᱰᱟᱠᱛᱟᱨ ᱠᱚᱦᱚᱸ ᱚᱸᱰᱮ ᱠᱚ ᱥᱮᱴᱮᱨᱚᱜ ᱠᱟᱱ ᱛᱟᱵᱚᱱᱟ᱾ ᱱᱚᱣᱟ ᱫᱚ ᱟᱵᱚᱣᱟᱜ ᱵᱟᱹᱲᱛᱤ ᱠᱟᱛᱮ ᱢᱤᱫ ᱚᱠᱛᱚ ᱡᱟᱦᱟᱸ ᱵᱚᱱ ᱩᱭᱦᱟᱹᱨ ᱵᱷᱟᱵᱽᱱᱟᱭ ᱛᱟᱦᱮᱸᱫ, ᱟᱵᱚᱣᱟᱜ ᱥᱟᱶᱟᱨ ᱤᱫᱤ ᱠᱟᱛᱮ ᱡᱟᱦᱟᱸ ᱩᱭᱦᱟᱹᱨ ᱛᱮᱦᱚᱸ ᱵᱟᱵᱚᱱ ᱛᱤᱭᱳᱜ ᱛᱟᱦᱮᱸᱫ, ᱱᱚᱝᱠᱟ ᱟᱛᱳ ᱴᱚᱞᱟ ᱨᱮᱫᱚ ᱱᱚᱝᱠᱟ ᱢᱤᱫᱴᱟᱝ ᱡᱳᱜᱟᱡᱳᱜᱽ ᱵᱮᱵᱚᱥᱛᱷᱟ ᱦᱚᱸ ᱵᱟᱝ ᱛᱟᱦᱮᱸ ᱠᱟᱱᱟ, ᱵᱟᱝ ᱛᱟᱦᱮᱸ ᱠᱟᱱᱟ᱾ ᱩᱱ ᱥᱚᱢᱚᱭ ᱢᱟᱛᱚ, ᱱᱤᱛᱚᱜ ᱢᱟᱛᱚ ᱠᱤᱪᱷᱩᱴᱟ ᱰᱮᱵᱷᱞᱚᱯ ᱟᱠᱟᱱᱟ᱾ ᱱᱤᱛᱚᱜ ᱫᱚ ᱦᱚᱨ ᱰᱟᱦᱟᱨ ᱨᱮᱱᱟᱜ ᱢᱮᱫᱦᱟ ᱵᱚᱱ ᱧᱮᱞ ᱧᱟᱢ ᱮᱫᱟ᱾ ᱩᱱ ᱥᱚᱢᱚᱭ ᱫᱚ ᱱᱚᱝᱠᱟ ᱛᱟᱦᱮᱸ ᱠᱟᱱᱟ, ᱞᱚᱥᱚᱫ ᱠᱷᱟᱫ ᱠᱷᱟᱫ ᱧᱤᱫᱟᱹ ᱩᱰᱩᱠᱚᱜ ᱨᱮᱱᱟᱜ ᱩᱯᱟᱹᱭ ᱵᱟᱝ ᱛᱟᱦᱮᱸ ᱠᱟᱱᱟ᱾ ᱩᱱ ᱥᱚᱢᱚᱭ ᱡᱟᱦᱟᱸᱭ ᱡᱩᱫᱤ ᱨᱩᱣᱟᱹ ᱦᱟᱹᱥᱩ ᱮᱛᱚᱦᱚᱵᱮᱭᱟ, ᱡᱚᱴᱟᱣᱮᱭᱟ, ᱩᱱᱫᱚ ᱩᱱᱤ ᱫᱚᱭ ᱠᱷᱟᱹᱞᱤ ᱛᱟᱺᱜᱤᱭᱟᱭ, "ᱦᱟᱯᱮ ᱛᱮᱦᱮᱧ ᱫᱚ ᱵᱟᱹᱧ ᱪᱟᱞᱟᱜᱼᱟ, ᱦᱟᱯᱮ ᱧᱮᱞ ᱞᱮᱜᱮ ᱥᱮ᱾" ᱜᱟᱯᱟ ᱥᱮᱛᱟᱜ ᱞᱮᱱ ᱜᱮ, ᱵᱟᱝᱠᱷᱟᱱᱮ ᱛᱟᱺᱜᱤ ᱠᱮᱫᱟᱭ᱾ ᱢᱮᱱᱠᱷᱟᱱ ᱛᱮᱦᱮᱧ ᱫᱚ ᱟᱵᱚᱨᱮᱱ ᱰᱟᱠᱛᱟᱨ ᱵᱟᱹᱵᱩ ᱠᱚ ᱛᱮᱦᱮᱧ ᱠᱚ ᱥᱟᱸᱜᱮ ᱟᱠᱟᱱ ᱛᱟᱵᱚᱱᱟ᱾ ᱩᱱᱠᱩ ᱴᱷᱮᱱ ᱪᱟᱞᱟᱣ ᱠᱟᱛᱮ, ᱩᱱᱠᱩ ᱴᱷᱮᱱ ᱯᱚᱨᱟᱢᱚᱨᱥᱚ ᱦᱟᱛᱟᱣ ᱠᱟᱛᱮ, ᱟᱨ ᱥᱮ ᱦᱚᱨ ᱰᱟᱦᱟᱨ ᱠᱚᱦᱚᱸ ᱵᱷᱟᱜᱮ ᱠᱟᱱᱟ, ᱟᱹᱰᱤ ᱨᱟᱹᱥᱠᱟᱹ ᱜᱮ ᱟᱴᱠᱟᱨᱚᱜ ᱠᱟᱱᱟ ᱡᱮ ᱩᱱᱠᱩ ᱴᱷᱮᱱ ᱪᱟᱞᱟᱣ ᱠᱟᱛᱮ ᱱᱚᱜᱼᱚᱭ ᱡᱮ ᱟᱵᱚᱱᱟᱜ ᱥᱟᱶᱟᱨ ᱤᱫᱤ ᱠᱟᱛᱮ ᱫᱤᱥ ᱦᱩᱫᱤᱥ ᱠᱚ ᱪᱟᱞ ᱟᱠᱚ ᱠᱟᱱᱟ, ᱟᱹᱰᱤ ᱩᱛᱟᱹᱨ ᱠᱚ ᱥᱚᱪᱮᱛᱚᱱ ᱟᱠᱟᱱ ᱛᱟᱵᱚᱱᱟ᱾ ᱟᱨ ᱱᱚᱜᱼᱚ ᱱᱚᱣᱟ ᱥᱚᱪᱮᱛᱚᱱ ᱨᱮᱱᱟᱜ ᱜᱮ ᱞᱟᱹᱠᱛᱤ ᱫᱚ ᱢᱮᱱᱟᱜᱼᱟ᱾ ᱪᱮᱫᱟᱜ ᱥᱮ ᱱᱤᱛᱚᱜ ᱟᱹᱰᱤ ᱦᱚᱲ ᱡᱟᱦᱟᱸ ᱵᱚᱱ ᱞᱟᱹᱭ ᱛᱟᱦᱮᱸᱫ ᱡᱮ ᱟᱸᱫᱷᱟ ᱯᱟᱹᱛᱭᱟᱹᱣ, ᱡᱟᱦᱟᱸ ᱰᱟᱹᱱ ᱡᱩᱜᱤᱱ ᱛᱮᱠᱚ ᱡᱚᱢᱮᱫ ᱵᱚᱱ ᱛᱟᱦᱮᱸᱫ, ᱥᱟᱹᱨᱤᱜᱮ ᱛᱮᱦᱮᱧ ᱰᱟᱠᱛᱟᱨ ᱠᱚ ᱪᱟᱞᱟᱣ ᱠᱟᱛᱮ ᱚᱸᱰᱮ ᱚᱱᱟ ᱟᱸᱫᱷᱟ ᱯᱟᱹᱛᱭᱟᱹᱣ ᱥᱟᱦᱟᱨᱮ ᱟᱹᱰᱤ ᱩᱛᱟᱹᱨ ᱚᱥᱟᱢᱵᱷᱮᱲ ᱮᱱᱮᱢ ᱠᱚ ᱟᱞᱟᱭᱮᱫ ᱛᱟᱵᱚᱱᱟ᱾ ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ᱾ ᱱᱟᱠᱲᱟ ᱫᱚ ᱫᱷᱟᱹᱱᱤ ᱜᱮᱡ ᱢᱮ, ᱟᱠᱷᱲᱟ ᱫᱚ ᱫᱷᱟᱹᱱᱤ ᱜᱩᱨᱤᱡ ᱢᱮ᱾ ᱱᱟᱠᱲᱟ ᱫᱚ ᱫᱷᱟᱹᱱᱤ ᱫᱷᱩᱞᱟ ᱩᱲᱤ ᱵᱮ᱾ ᱱᱟᱠᱲᱟ ᱫᱚ ᱫᱷᱟᱹᱱᱤ ᱫᱷᱩᱞᱟ ᱩᱲᱤ ᱵᱮ᱾ ᱫᱮᱥ ᱪᱚᱱᱟ ᱪᱩᱨᱮ ᱫᱷᱟᱹᱱᱤ, ᱫᱤᱥᱚᱢ ᱪᱚ ᱵᱤᱭᱩᱨᱮᱱ ᱫᱷᱟᱹᱱᱤ᱾ ᱱᱟᱠᱲᱟ ᱛᱟᱞᱟ ᱱᱤᱛᱚᱜ ᱫᱷᱟᱹᱱᱤ ᱱᱟᱢ ᱫᱚᱧ ᱯᱟᱸᱡᱟ ᱢᱮ᱾ ᱱᱟᱠᱲᱟ ᱛᱟᱞᱟ ᱱᱤᱛᱚᱜ ᱫᱷᱟᱹᱱᱤ ᱱᱟᱢ ᱫᱚᱧ ᱯᱟᱸᱡᱟ ᱢᱮ᱾ ᱴᱷᱟᱶ ᱵᱮᱜᱚᱨ ᱟᱠᱷᱲᱟ ᱛᱟᱞᱟ ᱪᱤᱠᱟᱹᱧ ᱢᱟᱰᱮᱨᱚᱜ᱾ ᱢᱟᱥᱮ ᱟᱹᱵᱤᱱᱟᱜ ᱧᱩᱛᱩᱢ ᱞᱟᱹᱭ ᱵᱤᱱ᱾ ᱯᱩᱛᱤᱢᱟᱬᱤ ᱦᱟᱸᱥᱫᱟ᱾ ᱱᱤᱛᱚᱜᱟᱱ ᱵᱮᱲᱟ ᱨᱮ ᱪᱮᱫᱟᱜ ᱡᱩᱢᱤᱫ ᱪᱮᱫᱟᱜ ᱞᱟᱹᱠᱛᱤ ᱠᱟᱱᱟ? ᱡᱩᱢᱤᱫ ᱜᱮ ᱦᱩᱭᱩᱜ ᱠᱟᱱᱟ ᱢᱟᱨᱟᱝ ᱫᱟᱲᱮ᱾ ᱡᱩᱢᱤᱫ ᱵᱟᱝᱠᱷᱟᱱ ᱫᱚ ᱪᱮᱫ ᱦᱚᱸ ᱵᱟᱵᱚ ᱠᱟᱹᱢᱤ ᱫᱟᱲᱮᱭᱟᱜᱼᱟ᱾ ᱱᱤᱛᱚᱜ ᱟᱵᱚ ᱡᱮᱢᱛᱤ ᱥᱚᱨᱠᱟᱨ ᱦᱟᱥᱟ ᱵᱷᱟᱥᱟ ᱡᱚᱛᱚᱭ ᱨᱮᱡ ᱪᱟᱵᱟᱭᱮᱫ ᱵᱚᱱᱟ, ᱚᱱᱟᱛᱮ ᱟᱵᱚ ᱡᱩᱢᱤᱫᱚᱜ ᱞᱟᱹᱠᱛᱤ᱾ ᱚᱱᱟ ᱥᱟᱞᱟᱜ ᱛᱮ ᱫᱷᱚᱨᱢᱚ ᱠᱳᱰ, ᱟᱵᱚᱣᱟᱜ ᱠᱳᱰ ᱵᱟᱹᱱᱩᱜ ᱟᱹᱱᱤᱡ, ᱚᱱᱟ ᱵᱟᱠᱷᱨᱟ ᱡᱩᱢᱤᱫᱚᱜ ᱫᱚᱨᱠᱟᱨ᱾ ᱟᱨ ᱟᱨ ᱪᱮᱫ ᱠᱚ ᱠᱷᱟᱹᱛᱤᱨ ᱡᱩᱢᱤᱫ ᱞᱟᱹᱠᱛᱤ ᱠᱟᱱᱟ? ᱱᱚᱣᱟ ᱟᱵᱚᱣᱟᱜ ᱢᱟᱹᱡᱷᱤ ᱯᱟᱨᱜᱟᱱᱟ ᱤᱫᱤ ᱠᱟᱛᱮ ᱦᱚᱸ ᱡᱩᱢᱤᱫᱚᱜ ᱫᱚᱨᱠᱟᱨ ᱜᱮ᱾ ᱱᱩᱠᱩ ᱠᱚᱣᱟᱜ ᱨᱚᱲ ᱪᱮᱫ ᱞᱮᱠᱟ ᱯᱮ ᱵᱩᱡᱷᱟᱹᱣ ᱠᱮᱫᱟ? ᱱᱟᱯᱟᱭ ᱜᱮ᱾ ᱱᱟᱯᱟᱭ ᱜᱮ᱾ ᱪᱮᱫ ᱠᱚᱠᱚ ᱞᱟᱹᱭ ᱠᱮᱫᱟ ᱠᱟᱹᱴᱤᱡ ᱵᱤᱱ ᱞᱟᱹᱭ ᱧᱚᱜᱟ? ᱞᱟᱹᱭ ᱠᱮᱜᱼᱟ ᱠᱚ ᱱᱟᱦᱟᱜ ᱟᱵᱚᱣᱟᱜ ᱥᱤᱨᱡᱚᱱ ᱠᱷᱚᱱᱟᱜ ᱮᱛᱚᱦᱚᱵ ᱠᱟᱛᱮ ᱫᱷᱚᱨᱚᱢ ᱠᱟᱛᱷᱟ ᱠᱚ ᱟᱨ ᱥᱚᱝᱵᱤᱫᱷᱟᱱ ᱠᱟᱛᱷᱟ ᱠᱚ, ᱠᱚᱱᱥᱴᱤᱴᱤᱭᱩᱥᱚᱱ ᱨᱮ ᱟᱵᱚᱣᱟᱜ ᱡᱮ ᱦᱚᱠ ᱢᱮᱱᱟᱜᱼᱟ, ᱚᱱᱟ ᱠᱚ ᱵᱟᱵᱚ ᱧᱟᱢ ᱫᱟᱲᱮᱭᱟᱜ ᱠᱟᱱᱟ, ᱚᱱᱟ ᱠᱚ ᱪᱮᱫ ᱞᱮᱠᱟ ᱨᱮᱵᱚ ᱧᱟᱢᱟ, ᱛᱮᱬᱩ ᱡᱩᱢᱤᱫᱚᱜ ᱫᱚᱨᱠᱟᱨ᱾ ᱪᱮᱫ ᱞᱮᱠᱟ ᱯᱮ ᱟᱹᱭᱠᱟᱹᱣ ᱠᱮᱫᱟ? ᱵᱷᱟᱹᱜᱤ ᱜᱮᱞᱮ ᱟᱹᱭᱠᱟᱹᱣ ᱠᱮᱫᱟ᱾ ᱟᱹᱰᱤ ᱟᱭᱢᱟ ᱥᱟᱨᱦᱟᱣ᱾ ᱯᱟᱨᱴᱤᱭᱟᱜ ᱡᱚᱢᱮᱞᱟᱭ ᱦᱚᱵᱚᱜ ᱩᱫᱩᱜ ᱞᱟᱹᱜᱤᱫ ᱚᱠᱚᱭ ᱥᱟᱱᱛᱟᱞ ᱠᱚ ᱟᱨ ᱦᱚᱲ ᱦᱚᱸ ᱚᱱᱠᱟ ᱜᱮ ᱪᱩᱨᱢᱟᱨ ᱠᱚ ᱪᱟᱞᱟᱜ ᱠᱟᱱ ᱛᱟᱵᱚᱱ ᱜᱮᱭᱟ᱾ ᱢᱮᱱᱠᱷᱟᱱ ᱟᱵᱚ ᱟᱹᱫᱤᱵᱟᱹᱥᱤ ᱥᱟᱱᱛᱟᱞ ᱠᱚᱣᱟᱜ ᱦᱚᱠ ᱟᱹᱭᱫᱟᱹᱨ ᱥᱚᱝᱵᱤᱫᱷᱟᱱ ᱨᱮᱱᱟᱜ ᱠᱟᱛᱷᱟ ᱵᱟᱝ ᱠᱚ ᱵᱟᱰᱟᱭ ᱦᱚᱪᱚ ᱟᱠᱟᱫ ᱵᱚᱱᱟ᱾ ᱱᱚᱝᱠᱟᱱ ᱠᱟᱹᱨᱫᱷᱟᱹᱱᱤ ᱧᱮᱞ ᱧᱮᱞ ᱛᱮᱦᱮᱧ 75 ᱥᱮᱨᱢᱟ ᱯᱟᱨᱚᱢᱮᱱᱟ, ᱮᱱᱛᱮ ᱨᱮᱦᱚᱸ ᱮᱱᱠᱟ ᱜᱮ ᱢᱮᱱᱟᱜ ᱟᱠᱟᱫ ᱵᱚᱱᱟ᱾ ᱛᱚᱵᱮ ᱢᱮᱱ ᱜᱟᱱᱚᱜᱼᱟ, ᱯᱳᱭᱞᱳ ᱛᱮᱠᱷᱚᱱ ᱱᱮᱛᱟᱨ ᱠᱟᱛᱮᱫ ᱜᱮ ᱢᱩᱦᱤᱢ ᱦᱟᱞᱚᱛ ᱨᱮ ᱢᱮᱱᱟᱜ ᱵᱚᱱᱟ᱾ ᱟᱨ ᱛᱚ ᱵᱟᱝ ᱮᱲᱮ ᱠᱟᱛᱷᱟ ᱢᱟᱹᱞᱩᱝᱚᱜ ᱟᱨ ᱥᱮ ᱯᱳᱭᱞᱳ ᱵᱚᱛᱚᱞ ᱛᱮ ᱵᱟᱝ ᱵᱩᱞᱟᱹᱜ ᱦᱚᱪᱚᱜ ᱞᱟᱹᱜᱤᱫ ᱜᱮ ᱠᱟᱹᱢᱤᱦᱚᱨᱟ ᱮᱛᱚᱦᱚᱵ ᱟᱠᱟᱱᱟ᱾ ᱫᱩᱥᱨᱟᱹ ᱞᱟᱹᱭ ᱵᱤᱱ᱾ ᱢᱟᱱ ᱨᱩᱯᱟᱹᱭ ᱠᱤᱥᱠᱩ᱾ ᱛᱮᱦᱮᱧ ᱞᱮᱠᱟᱱ ᱫᱤᱱ ᱨᱮ ᱡᱩᱢᱤᱫᱚᱜ ᱪᱮᱫᱟᱜ ᱞᱟᱹᱠᱛᱤ ᱠᱟᱱᱟ? ᱛᱮᱦᱮᱧ ᱞᱮᱠᱟᱱ ᱫᱤᱱ ᱨᱮ ᱟᱵᱚᱣᱟᱜ ᱡᱩᱢᱤᱫ ᱱᱚᱣᱟ ᱜᱮ ᱫᱚᱨᱠᱟᱨᱚᱜ ᱠᱟᱱᱟ ᱡᱮ ᱛᱮᱦᱮᱧ ᱟᱵᱚᱨᱮᱱ ᱢᱟᱹᱡᱷᱤ ᱢᱟᱯᱟᱧᱡᱤ ᱢᱟᱱᱮ ᱠᱚ ᱦᱟᱱᱛᱮ ᱱᱟᱛᱮ ᱪᱟᱵᱟ ᱟᱠᱟᱱᱟ᱾ ᱟᱠᱚᱣᱟᱜ ᱢᱟᱱᱮ ᱟᱹᱛᱩ ᱴᱚᱞᱟ ᱨᱮᱱᱟᱜ ᱴᱷᱤᱠ ᱢᱟᱱᱮ ᱨᱤᱦᱤᱴ ᱡᱤᱱᱤᱥ ᱥᱮ ᱟᱵᱚᱣᱟᱜ ᱢᱟᱱᱮ ᱠᱟᱥᱴᱚᱢᱟᱨᱤ ᱞᱚ ᱴᱷᱤᱠ ᱵᱟᱠᱚ ᱤᱫᱤᱭᱮᱫᱼᱟ᱾ ᱪᱮᱫ ᱞᱮᱠᱟᱛᱮ ᱯᱮ ᱡᱩᱢᱤᱫᱮᱫ ᱠᱚᱣᱟ? ᱥᱚᱝᱵᱤᱫᱷᱟᱱ ᱞᱮᱠᱟᱛᱮ ᱥᱮ ᱱᱚᱝᱠᱟ ᱥᱟᱢᱟᱡᱤᱠ ᱞᱮᱠᱟᱛᱮ ᱯᱮ? ᱱᱚᱣᱟ ᱫᱚ ᱟᱵᱚ ᱵᱚᱱ ᱡᱩᱢᱤᱫᱮᱫ ᱠᱚᱣᱟ, ᱛᱟᱨ ᱢᱟᱱᱮ ᱟᱵᱚ ᱢᱟᱱᱮ ᱡᱟᱦᱟᱸ ᱜᱮ ᱟᱵᱚ ᱢᱟᱱᱮ ᱟᱵᱚᱣᱟᱜ ᱥᱚᱝᱵᱤᱫᱷᱟᱱ ᱟᱠᱴ ᱨᱮ ᱡᱟᱦᱟᱸ ᱢᱮᱱᱟᱜᱼᱟ ᱟᱵᱚᱣᱟᱜ ᱵᱮᱵᱚᱥᱛᱷᱟ, ᱱᱚᱣᱟ ᱞᱮᱠᱟ ᱠᱟᱛᱮ ᱜᱮ ᱟᱵᱚ ᱫᱚᱵᱚ ᱡᱩᱢᱤᱫᱮᱫ ᱠᱚᱣᱟ᱾ ᱛᱤᱱᱟᱹᱜ ᱜᱟᱱ ᱯᱮ ᱡᱩᱢᱤᱫ ᱥᱟᱹᱛ ᱠᱮᱫ ᱠᱚᱣᱟ ᱱᱤᱛ ᱫᱷᱟᱹᱵᱤᱡ ᱛᱮ? ᱱᱤᱛ ᱦᱟᱹᱨᱤᱡ ᱛᱮ ᱟᱵᱚ ᱱᱚᱣᱟ ᱨᱟᱭᱥᱤᱝᱯᱩᱨ ᱵᱞᱚᱠ ᱨᱮ ᱢᱟᱱᱮ 16ᱴᱤ ᱯᱚᱧᱪᱟᱭᱮᱛ ᱟᱵᱚ ᱵᱚ ᱠᱚᱵᱷᱟᱨ ᱤᱫᱤ ᱟᱠᱟᱫᱼᱟ᱾ ᱪᱮᱫ ᱢᱟᱲᱟᱝ ᱥᱮᱱ ᱪᱮᱫ ᱩᱭᱦᱟᱹᱨ ᱯᱮ ᱫᱚᱦᱚ ᱠᱟᱜᱼᱟ? ᱱᱚᱝᱠᱟ ᱡᱩᱢᱤᱫ ᱠᱟᱛᱮ ᱪᱮᱫ ᱠᱚᱯᱮ ᱪᱤᱠᱟᱹᱭᱟ? ᱢᱟᱱᱮ ᱱᱩᱠᱩ ᱫᱚ ᱛᱮᱦᱮᱧ ᱠᱮᱵᱤᱱᱮᱴᱮᱫ ᱠᱚᱣᱟ ᱵᱚᱱ, ᱮᱵᱚᱝ ᱱᱩᱠᱩᱣᱟᱜ ᱢᱟᱱᱮ ᱥᱩᱥᱟᱥᱚᱱ ᱵᱮᱵᱚᱥᱛᱷᱟ ᱨᱮ ᱥᱚᱨᱠᱟᱨ ᱴᱷᱮᱱ ᱤᱫᱤ ᱠᱟᱛᱮ ᱟᱠᱚᱣᱟᱜ ᱦᱚᱠ ᱟᱹᱭᱫᱟᱹᱨᱤ ᱠᱚ ᱧᱟᱢ ᱢᱟ, ᱱᱩᱠᱩᱣᱟᱜ ᱱᱚᱣᱟ ᱠᱷᱟᱹᱛᱤᱨ ᱜᱮ ᱛᱮᱦᱮᱧ ᱱᱚᱣᱟ ᱫᱚᱵᱚᱱ ᱠᱟᱹᱢᱤᱭᱟ᱾ ᱡᱩᱫᱤ ᱦᱚᱠ ᱟᱹᱭᱫᱟᱹᱨ ᱵᱟᱝ ᱯᱮ ᱧᱟᱢ ᱠᱷᱟᱱ ᱟᱯᱮ ᱟᱹᱫᱤᱵᱟᱹᱥᱤ ᱪᱮᱫ ᱯᱮ ᱪᱤᱠᱟᱹᱭᱟ? ᱱᱚᱝᱠᱟ ᱟᱵᱚᱣᱟᱜ ᱦᱚᱠ ᱟᱹᱭᱫᱟᱹᱨ ᱡᱩᱫᱤ ᱵᱟᱝ ᱧᱟᱢᱚᱜᱼᱟ, ᱮᱱᱠᱷᱟᱱ ᱫᱚ ᱨᱟᱡᱽ ᱨᱟᱥᱛᱟ ᱛᱮᱵᱚᱱ ᱟᱬᱜᱚᱱᱟ, ᱱᱩᱠᱩ ᱥᱟᱞᱟᱜ ᱛᱮᱦᱮᱧ ᱞᱟᱹᱲᱦᱟᱹᱭ ᱛᱮ ᱟᱵᱚ ᱵᱚᱱ ᱵᱟᱫᱽᱫᱷᱚᱜᱼᱟ᱾ ᱟᱫᱚ ᱜᱚᱢᱠᱮ, ᱱᱤᱛ ᱫᱷᱟᱹᱵᱤᱡ ᱡᱟᱦᱟᱸ ᱛᱤᱱᱟᱹᱜ ᱨᱟᱡᱽ ᱨᱟᱥᱛᱟ ᱠᱚ ᱟᱬᱜᱚ ᱟᱠᱟᱱᱟ, ᱟᱠᱚᱣᱟᱜ ᱫᱟᱹᱵᱤ ᱵᱟᱝ ᱯᱩᱨᱚᱱ ᱟᱠᱟᱱᱟ ᱱᱤᱛᱚᱜ ᱵᱟᱝ ᱧᱮᱞᱚᱜᱚᱜᱼᱟ᱾ ᱟᱨ ᱪᱮᱫ ᱞᱮᱠᱟᱱᱟᱜ ᱢᱮᱱᱟᱜ ᱛᱟᱯᱮᱭᱟ ᱟᱯᱮᱭᱟᱜ ᱡᱚᱥ ᱟᱨ ᱩᱭᱦᱟᱹᱨ? ᱛᱚᱵᱮ ᱱᱚᱣᱟ ᱜᱮ ᱦᱟᱸᱜ ᱛᱮᱦᱮᱧ ᱱᱚᱝᱠᱟ ᱛᱮᱜᱮ ᱦᱟᱸᱜ ᱛᱮᱦᱮᱧ ᱟᱵᱚᱣᱟᱜ ᱢᱟᱱᱮ ᱛᱮᱦᱮᱧ ᱥᱤᱰᱩᱞ ᱢᱟᱱᱮ ᱟᱵᱚᱣᱟᱜ ᱱᱚᱣᱟ ᱚᱥᱴᱚᱢ ᱠᱷᱮᱫ ᱨᱮ ᱛᱮᱦᱮᱧ ᱟᱵᱚᱣᱟᱜ ᱵᱷᱟᱥᱟ ᱡᱮᱦᱮᱛᱩ ᱢᱟᱱᱮ ᱢᱤᱫᱴᱟᱝ ᱮ ᱧᱟᱢ ᱠᱮᱜᱼᱟ, ᱛᱮᱦᱮᱧ ᱱᱚᱣᱟ ᱫᱚ ᱱᱚᱝᱠᱟ ᱜᱮ ᱦᱟᱸᱜ ᱟᱵᱚᱨᱮᱱ ᱢᱟᱱᱣᱟ ᱠᱚ ᱠᱟᱞᱠᱟᱞᱟᱣ ᱠᱟᱛᱮ ᱱᱚᱣᱟ ᱫᱚᱠᱚ ᱧᱟᱢ ᱟᱠᱟᱫᱼᱟ᱾ ᱚᱱᱟ ᱞᱮᱠᱟᱛᱮ ᱛᱮᱦᱮᱧ ᱟᱵᱚ ᱵᱟᱵᱚ ᱠᱟᱞᱠᱟᱞᱟᱣ ᱞᱮᱱᱠᱷᱟᱱ ᱛᱮᱦᱮᱧ ᱟᱵᱚᱣᱟᱜ ᱦᱚᱠ ᱟᱹᱭᱫᱟᱹᱨᱤ ᱫᱚ ᱵᱟᱵᱚ ᱧᱟᱢ ᱫᱟᱲᱮᱭᱟᱜᱼᱟ᱾ ᱟᱭᱢᱟ ᱥᱟᱨᱦᱟᱣ ᱜᱮ, ᱡᱚᱦᱟᱨ ᱜᱮ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱥ ᱜᱳᱵᱤᱱᱫᱚᱯᱩᱨ ᱵᱚᱱᱚᱛ ᱨᱮᱱᱟᱜ ᱪᱷᱟᱛᱱᱟ ᱟᱛᱳ ᱨᱮ ᱜᱨᱟᱢ ᱥᱚᱵᱷᱟ ᱨᱮᱱᱟᱜ ᱫᱩᱯᱲᱩᱵ ᱦᱩᱭ ᱥᱟᱹᱛ ᱮᱱᱟ᱾ ᱚᱱᱟ ᱫᱩᱯᱲᱩᱵ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱛᱮᱡ ᱛᱮ ᱥᱟᱯᱲᱟᱣ ᱞᱮᱱᱟ᱾ ᱚᱱᱟ ᱫᱩᱯᱲᱩᱵ ᱨᱮᱱᱟᱜ ᱡᱚᱥ ᱛᱮᱫ ᱫᱚ ᱟᱹᱛᱩ ᱢᱟᱹᱡᱷᱤ ᱟᱨ ᱥᱟᱯᱟᱵ ᱛᱤ ᱠᱚᱣᱟᱜ ᱠᱟᱹᱢᱤ ᱦᱚᱨᱟ, ᱯᱟᱹᱞ ᱯᱚᱨᱚᱵᱽ, ᱥᱚᱝᱵᱤᱫᱷᱟᱱ ᱞᱮᱠᱟᱛᱮ ᱢᱟᱹᱡᱷᱤ ᱠᱚᱣᱟᱜ ᱦᱚᱠ ᱟᱹᱭᱫᱟᱹᱨ ᱟᱨᱦᱚᱸ ᱟᱭᱢᱟ ᱞᱟᱹᱠᱛᱤᱭᱟᱱᱟᱜ ᱜᱟᱯᱟᱞᱢᱟᱨᱟᱣ ᱠᱚ ᱦᱩᱭ ᱮᱱᱟ᱾ ᱜᱟᱯᱟᱞᱢᱟᱨᱟᱣ ᱨᱮ ᱥᱮᱴᱮᱨ ᱠᱚ ᱛᱟᱦᱮᱸ ᱠᱟᱱᱟ ᱨᱟᱥ ᱜᱳᱵᱤᱱᱫᱚᱯᱩᱨ ᱢᱩᱞᱩᱠ ᱯᱟᱨᱜᱟᱱᱟ ᱨᱩᱯᱟᱭ ᱠᱤᱥᱠᱩ, ᱡᱚᱜᱽ ᱯᱟᱨᱟᱱᱤᱠ ᱵᱤᱨᱩ ᱢᱟᱨᱟᱱᱰᱤ, ᱜᱚᱰᱮᱛ ᱜᱷᱚᱱᱚᱥᱭᱟᱢ ᱢᱩᱨᱢᱩ, ᱢᱟᱹᱡᱷᱤ ᱵᱟᱵᱟ ᱡᱷᱩᱡᱟᱹᱨ ᱥᱚᱨᱮᱱ, ᱚᱱᱟ ᱥᱟᱶᱛᱮ ᱞᱟᱥᱮᱨ ᱦᱟᱛᱟᱝ ᱫᱟᱢᱫᱟᱨ ᱵᱟᱥᱠᱮ, ᱞᱩᱜᱩᱵᱩᱨᱩ ᱨᱮᱱ ᱢᱟᱲᱟᱝ ᱛᱮ ᱥᱚᱦᱮᱫ ᱞᱮᱠᱟᱛᱮ ᱛᱟᱦᱮᱸ ᱠᱟᱱ ᱥᱩᱱᱟᱨᱟᱢ ᱥᱚᱨᱮᱱ ᱮᱢᱟᱱ ᱠᱚ᱾ ᱜᱨᱟᱢ ᱥᱚᱵᱷᱟ ᱨᱮᱱᱟᱜ ᱜᱟᱯᱟᱞᱢᱟᱨᱟᱣ ᱟᱹᱰᱤ ᱱᱟᱭ ᱱᱟᱯᱟᱭ ᱛᱮ ᱦᱩᱭ ᱥᱟᱹᱛ ᱮᱱᱟ᱾ ᱩᱲᱤᱥᱥᱟ ᱠᱷᱚᱱ ᱥᱟᱹᱜᱩᱱ ᱠᱷᱚᱵᱚᱨ ᱨᱮ ᱥᱩᱵᱨᱚᱛᱚ ᱠᱩᱢᱟᱨ ᱢᱩᱨᱢᱩ᱾ ᱢᱟᱥᱮ ᱟᱹᱵᱤᱱᱟᱜ ᱧᱩᱛᱩᱢ ᱞᱟᱹᱭ ᱵᱤᱱ᱾ ᱟᱹᱞᱤᱧᱟᱜ ᱧᱩᱛᱩᱢ ᱫᱚ ᱯᱷᱚᱠᱤᱨ ᱢᱳᱦᱚᱱ ᱢᱟᱹᱡᱷᱤ, ᱟᱹᱛᱩ ᱪᱷᱟᱛᱱᱟ᱾ ᱟᱨ ᱱᱟᱣᱟ ᱞᱮᱠᱟᱛᱮ ᱱᱚᱣᱟ ᱢᱟᱹᱡᱷᱤ ᱯᱚᱫᱽ ᱨᱮᱠᱚ ᱧᱩᱢ ᱦᱟᱞᱟᱝ ᱟᱠᱟᱫ ᱞᱤᱧᱟ᱾ ᱤᱞᱮᱠᱥᱚᱱ ᱱᱤᱦᱟᱹᱛ ᱞᱟᱹᱠᱛᱤ ᱠᱟᱱᱟ ᱠᱤ? ᱵᱟᱝᱟ, ᱤᱞᱮᱠᱥᱚᱱ ᱫᱚ ᱵᱟᱭ ᱞᱟᱹᱠᱛᱤᱜ ᱠᱟᱱᱟ ᱱᱚᱰᱮ᱾ ᱦᱮᱸ? ᱪᱮᱫᱟᱜ ᱵᱟᱝ ᱞᱟᱹᱠᱛᱤᱜ ᱠᱟᱱᱟ? ᱢᱮᱱᱛᱮ ᱫᱚ ᱯᱷᱤᱯᱛᱷ ᱥᱤᱰᱤᱭᱩᱞ ᱮᱨᱤᱭᱟ ᱠᱟᱱᱟ ᱱᱚᱣᱟ ᱫᱚ᱾ ᱟᱵᱚᱣᱟᱜ ᱫᱤᱥᱚᱢ ᱵᱟᱝ, ᱟᱞᱮᱭᱟᱜ ᱫᱤᱥᱚᱢ, ᱟᱞᱮᱭᱟᱜ ᱨᱟᱡᱽ, ᱟᱞᱮ ᱚᱠᱟᱞᱮ ᱥᱤᱞᱮᱠᱥᱚᱱᱟ ᱚᱱᱟᱜᱮ ᱴᱷᱤᱠ᱾ ᱦᱤᱡᱩᱜ ᱠᱟᱱ ᱤᱞᱮᱠᱥᱚᱱ ᱟᱯᱮ ᱵᱷᱳᱴ ᱯᱮ ᱮᱢᱟ ᱥᱮ ᱵᱟᱝ ᱜᱮ? ᱵᱷᱳᱴ ᱫᱚ ᱚᱱᱟ ᱫᱚ ᱛᱟᱭᱚᱢ ᱫᱟᱨᱟᱢ ᱧᱮᱞᱟᱞᱮ ᱪᱮᱫ ᱞᱮᱠᱟ ᱟᱞᱮᱭᱟᱜ ᱵᱮᱵᱚᱥᱛᱷᱟ᱾ ᱡᱩᱫᱤ ᱥᱚᱨᱠᱟᱨ ᱡᱩᱫᱤ ᱵᱟᱭ ᱵᱩᱡᱷᱟᱹᱣ ᱠᱷᱟᱱ ᱟᱞᱮ ᱦᱚᱸ ᱚᱱᱟ ᱞᱮᱠᱟ ᱛᱮᱞᱮ ᱱᱤᱛᱚᱜ ᱠᱚ ᱠᱟᱹᱢᱤᱭᱟ᱾ ᱞᱟᱹᱭ ᱠᱮᱫ ᱜᱮᱭᱟ, ᱱᱚ ᱥᱟᱨᱱᱟ ᱱᱚ ᱵᱷᱳᱴ, ᱱᱚ ᱥᱮᱱᱥᱟᱥ ᱱᱚ ᱵᱷᱳᱴ, ᱟᱯᱮ ᱛᱤᱱᱟᱹᱜ ᱮᱠᱚᱢᱚᱛᱚ ᱢᱮᱱᱟᱜ ᱯᱮᱭᱟ? ᱮᱠᱚᱢᱚᱛᱚ ᱢᱮᱱᱟᱜ ᱞᱮᱜᱮᱭᱟ᱾ ᱵᱷᱳᱴ ᱢᱟᱱᱮ ᱥᱟᱨᱱᱟ ᱠᱳᱰ ᱵᱟᱯᱮ ᱧᱟᱢ ᱠᱷᱟᱱ ᱫᱚ ᱵᱷᱳᱴ ᱵᱟᱯᱮ ᱮᱢᱟ? ᱥᱟᱨᱱᱟ ᱠᱳᱰ ᱵᱟᱝ ᱧᱟᱢ ᱠᱷᱟᱱ ᱫᱚ ᱵᱟᱞᱮ ᱮᱢᱟ᱾ ᱛᱤᱱᱟᱹᱜ ᱥᱟᱹᱨᱤ ᱱᱚᱣᱟ ᱫᱚ? ᱥᱟᱹᱨᱤ ᱢᱮᱱᱛᱮ ᱫᱚ ᱯᱩᱨᱟᱹ ᱥᱚᱭ ᱥᱚᱭ ᱛᱮ ᱯᱩᱨᱟᱹ᱾ ᱟᱪᱪᱷᱟ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱩᱯᱨᱩᱢ ᱫᱚ ᱧᱩᱛᱩᱢ ᱛᱟᱹᱞᱤᱧ ᱫᱟᱢᱳᱫᱚᱨ ᱵᱟᱥᱠᱮ, ᱨᱟᱥᱤᱱᱯᱩᱨ ᱵᱞᱚᱠ᱾ ᱟᱯᱮᱭᱟᱜ ᱮᱡᱮᱱᱰᱟ ᱪᱮᱫ ᱛᱟᱦᱮᱸ ᱠᱟᱱᱟ ᱛᱮᱦᱮᱧ ᱞᱮᱠᱟᱱᱟᱜ ᱫᱤᱱ ᱨᱮ? ᱮᱡᱮᱱᱰᱟ ᱛᱟᱞᱮ ᱫᱚ ᱱᱚᱣᱟ ᱢᱟᱹᱡᱷᱤ ᱯᱟᱨᱜᱟᱱᱟ ᱵᱮᱵᱚᱥᱛᱷᱟ ᱮᱱᱟᱝ ᱠᱷᱚᱱᱟᱜ ᱢᱮᱱᱟᱜ ᱟᱹᱜᱩ ᱟᱠᱟᱱᱟ᱾ ᱤᱝᱨᱮᱡᱽ ᱟᱢᱚᱞ ᱠᱷᱚᱱᱟᱜ ᱱᱚᱣᱟ ᱵᱮᱵᱚᱥᱛᱷᱟ, ᱢᱟᱹᱡᱷᱤ ᱯᱟᱨᱜᱟᱱᱟ ᱵᱮᱵᱚᱥᱛᱷᱟ ᱵᱟᱭ ᱰᱤᱞᱤᱴ ᱫᱟᱲᱮ ᱟᱠᱟᱣᱟ᱾ ᱛᱮᱱᱩ ᱱᱤᱛ ᱦᱟᱹᱨᱤᱡ ᱦᱚᱸ ᱢᱟᱹᱡᱷᱤ ᱯᱟᱨᱜᱟᱱᱟ ᱵᱮᱵᱚᱥᱛᱷᱟ ᱛᱮ ᱱᱚᱣᱟ ᱥᱚᱢᱟᱡᱽ ᱪᱟᱞᱟᱜ ᱠᱟᱱᱟ᱾ ᱛᱮᱱᱩ ᱢᱟᱹᱡᱷᱤ ᱯᱟᱨᱜᱟᱱᱟ ᱵᱮᱵᱚᱥᱛᱷᱟ ᱫᱚ ᱟᱞᱮ ᱡᱳᱨᱫᱟᱨ ᱫᱚᱨᱠᱟᱨ ᱮᱵᱚᱝ ᱱᱩᱠᱩ ᱦᱚᱠ ᱚᱫᱷᱤᱠᱟᱨ ᱥᱟᱵᱽᱵᱮᱥᱛᱚ ᱛᱟᱞᱮ ᱫᱚᱨᱠᱟᱨ᱾ ᱞᱟᱹᱠᱛᱤ ᱠᱟᱱᱟ, ᱠᱟᱹᱴᱤᱡ ᱵᱤᱱ ᱞᱟᱹᱭ ᱧᱚᱜᱟ᱾ ᱞᱟᱹᱠᱛᱤ ᱠᱟᱱᱟ, ᱡᱮᱦᱮᱛᱩ ᱱᱚᱣᱟ ᱥᱚᱢᱟᱡᱽ ᱨᱮᱱᱟᱜ ᱥᱟᱢᱟᱡᱤᱠ ᱵᱮᱵᱚᱥᱛᱷᱟ ᱠᱟᱱᱟ, ᱥᱟᱝᱵᱤᱫᱷᱟᱱᱤᱠ ᱚᱫᱷᱤᱠᱟᱨ ᱵᱷᱤᱛᱤᱨ ᱨᱮᱱᱟᱜ ᱠᱟᱛᱷᱟ ᱠᱟᱱᱟ ᱮᱵᱚᱝ ᱥᱟᱝᱵᱤᱫᱷᱟᱱᱤᱠ ᱚᱫᱷᱤᱠᱟᱨ ᱞᱮᱠᱟᱛᱮ ᱱᱩᱠᱩᱣᱟᱜ ᱵᱮᱵᱚᱥᱛᱷᱟ ᱦᱚᱸ ᱫᱚᱨᱠᱟᱨ ᱜᱮ᱾ ᱱᱤᱛᱚᱜᱟᱱ ᱵᱮᱲᱟ ᱨᱮ ᱟᱹᱫᱤᱵᱟᱹᱥᱤ ᱠᱚ ᱡᱩᱢᱤᱫᱚᱜ ᱫᱚ ᱪᱮᱫᱟᱜ? ᱢᱟᱱᱮ ᱱᱚᱝᱠᱟ ᱫᱚ ᱪᱮᱫᱟᱜ ᱧᱮᱞᱚᱜ ᱠᱟᱱᱟ? ᱟᱹᱫᱤᱵᱟᱹᱥᱤ ᱫᱚ ᱮᱱᱟᱝ ᱠᱚ ᱡᱩᱢᱤᱫ ᱟᱠᱟᱱᱟ ᱠᱚ, ᱵᱷᱟᱝᱲᱟᱣ ᱟᱠᱟᱱᱟ ᱠᱚ, ᱵᱤᱵᱷᱤᱱᱱᱚ ᱨᱟᱡᱽᱱᱤᱛᱤᱠ ᱵᱤᱵᱷᱤᱱᱱᱚ ᱯᱨᱚᱠᱟᱨᱟᱜ ᱠᱚᱪᱞᱚᱱ ᱛᱮ, ᱠᱤᱱᱛᱩ ᱱᱤᱛ ᱦᱚᱸ ᱥᱟᱫᱷᱤᱱᱚᱛᱟᱨ ᱱᱚᱜᱼᱚᱭ 75 ᱵᱚᱨᱥᱚ ᱦᱩᱭᱩᱜ ᱠᱟᱱ ᱨᱮᱦᱚᱸ, ᱱᱤᱛ ᱦᱚᱸ ᱟᱨᱦᱚᱸ ᱯᱷᱮᱨ ᱡᱩᱢᱤᱫ ᱫᱚ ᱫᱚᱨᱠᱟᱨ ᱟᱞᱮ ᱠᱟᱱ ᱜᱮᱭᱟ᱾ ᱛᱚ ᱱᱤᱛ ᱫᱷᱟᱹᱵᱤᱡ ᱛᱮ ᱟᱹᱫᱤᱵᱟᱹᱥᱤ ᱠᱚᱣᱟᱜ ᱦᱚᱠ ᱟᱨ ᱟᱹᱭᱫᱟᱹᱨᱤ ᱵᱟᱝ ᱠᱚ ᱧᱟᱢᱮᱜᱼᱟ, ᱚᱱᱟ ᱨᱮᱱᱟᱜ ᱠᱟᱨᱚᱱ ᱪᱮᱫ ᱠᱟᱱᱟ ᱵᱤᱱ ᱞᱟᱹᱭ ᱫᱟᱲᱮᱭᱟᱜᱼᱟ? ᱠᱟᱨᱚᱱ ᱫᱚ ᱱᱚᱣᱟ ᱠᱟᱱᱟ, ᱦᱳᱭᱛᱳ ᱵᱤᱵᱷᱤᱱᱱᱚ ᱨᱟᱡᱽᱱᱤᱛᱤᱠ ᱢᱚᱦᱚᱞ ᱨᱮᱱᱟᱜ ᱠᱤᱪᱷᱤ ᱜᱟᱱ ᱪᱚᱠᱨᱟᱱᱛᱚ ᱛᱟᱦᱮᱱ ᱠᱟᱱᱟ, ᱮᱵᱚᱝ ᱟᱞᱮ ᱫᱚ ᱠᱷᱟᱹᱞᱤ ᱡᱟᱦᱟᱱᱟᱜ ᱜᱮ ᱜᱚᱱᱚᱛᱚᱱᱛᱨᱚ ᱯᱚᱫᱽᱫᱷᱚᱛᱤ ᱨᱮ ᱥᱟᱝᱵᱤᱫᱷᱟᱱᱤᱠ ᱚᱫᱷᱤᱠᱟᱨ ᱨᱮ ᱵᱷᱳᱴ ᱚᱫᱷᱤᱠᱟᱨ ᱞᱮ ᱧᱟᱢ ᱟᱠᱟᱫᱼᱟ, ᱠᱤᱱᱛᱩ ᱯᱨᱚᱠᱨᱤᱛ ᱥᱟᱫᱷᱤᱱᱚᱛᱟ ᱫᱚ ᱟᱞᱮ ᱫᱚ ᱵᱟᱞᱮ ᱧᱟᱢ ᱟᱠᱟᱫᱼᱟ᱾ ᱟᱹᱰᱤ ᱟᱭᱢᱟ ᱥᱟᱨᱦᱟᱣ ᱜᱚᱢᱠᱮ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨ ᱱᱤᱛ ᱫᱷᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾